আজি দক্ষিণ পবনে, আজি দক্ষিণ পবনে। ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱛᱚ ᱱᱤᱛᱚᱜ ᱫᱚ ᱵᱟᱡᱟᱜ ᱠᱟᱱᱟ 5:30ᱴᱟ ᱚᱱᱠᱟ ᱱᱟᱜᱟᱫ᱾ ᱟᱨ ᱛᱮᱦᱮᱧ ᱟᱞᱮ ᱱᱚᱰᱮ ᱠᱷᱚᱱᱟᱜ ᱳᱭ ᱫᱚᱢᱮ ᱥᱩᱨ ᱨᱮᱜᱮ ᱟᱨᱠᱤ ᱢᱤᱫᱴᱮᱱ ᱢᱮᱞᱟ ᱦᱩᱭᱩᱜ ᱠᱟᱱᱟ, ᱨᱚᱛᱷᱤᱱᱫᱨᱚ ᱢᱮᱞᱟ ᱵᱚᱞᱮ᱾ ᱚᱸᱰᱮ, ᱚᱱᱟ ᱡᱟᱭᱜᱟ ᱨᱮᱱᱟᱜ ᱧᱩᱛᱩᱢ ᱫᱚ ᱥᱨᱤᱱᱤᱠᱮᱛᱚᱱ ᱟᱨᱠᱤ, ᱚᱸᱰᱮ ᱦᱩᱭᱩᱜ ᱠᱟᱱᱟ᱾ ᱛᱚ ᱚᱸᱰᱮ ᱜᱮ ᱢᱮᱞᱟ ᱧᱮᱞ ᱞᱮ ᱪᱟᱞᱟᱜ ᱞᱟᱹᱜᱤᱫ ᱞᱮ᱾ ᱟᱨ ᱤᱧᱟᱹᱜ ᱥᱳᱭᱮᱴᱟᱨ ᱠᱚᱫᱚ ᱡᱚᱛᱚᱧ ᱠᱟᱪᱟᱣ ᱟᱠᱟᱫ ᱛᱤᱧᱟᱹ, ᱚᱱᱟ ᱦᱚᱛᱮᱡ ᱛᱮ ᱱᱚᱜᱼᱚᱭ ᱚᱢᱤᱛᱟᱜ ᱥᱳᱭᱮᱴᱟᱨ ᱤᱧ ᱦᱚᱨᱚᱜ ᱠᱟᱫᱟ᱾ ᱚᱢᱤᱛ ᱤᱧ ᱢᱮᱛᱟᱭ ᱠᱟᱱᱟ ᱡᱮ ᱤᱢᱟᱹᱧ ᱢᱮ᱾ ᱟᱨ ᱚᱢᱤᱛ ᱫᱚ ᱵᱟᱭ ᱪᱟᱞᱟᱜ ᱞᱟᱹᱜᱤᱫ, ᱩᱱᱤ ᱫᱚ ᱞᱟᱹᱭᱫᱟ ᱨᱟᱵᱟᱝ ᱠᱟᱱᱟ ᱫᱚᱢᱮ, ᱛᱚ ᱚᱱᱟᱛᱮ ᱵᱟᱭ ᱪᱟᱞᱟᱜ ᱞᱟᱹᱜᱤᱫ᱾ ᱛᱚ ᱮᱱᱟᱱᱚᱜ ᱫᱤᱫᱤ ᱞᱤᱧ ᱢᱮᱛᱟᱫ, ᱢᱟᱱᱮ ᱟᱞᱮ ᱠᱷᱚᱱᱟᱜ ᱡᱟᱦᱟᱸᱭ ᱢᱤᱫᱴᱮᱱ ᱥᱤᱱᱤᱭᱟᱨ ᱫᱤᱫᱤ ᱢᱮᱱᱟᱭᱟ, ᱢᱚᱫᱷᱩᱛᱤ, ᱛᱚ ᱩᱱᱤ ᱮᱱᱟᱱᱚᱜ ᱞᱤᱧ ᱢᱮᱛᱟᱫᱮ ᱛᱟᱦᱮᱸᱫ ᱡᱮ ᱪᱟᱞᱟᱜ ᱟᱹᱞᱤᱧ, ᱛᱚ ᱩᱱᱤ ᱛᱚ ᱯᱷᱳᱱ ᱠᱟᱫᱟᱭ, ᱢᱮᱛᱟᱫ ᱞᱤᱧᱟᱹ, ᱦᱮᱡ ᱞᱮᱱᱟᱭ, ᱛᱚ ᱞᱟᱹᱭᱫᱟᱭ, "ᱥᱮᱛᱟᱜ ᱵᱤᱱ ᱪᱟᱞᱟᱜ ᱦᱩᱭᱩᱜᱼᱟ", ᱛᱟᱦᱚᱞᱮ ᱟᱫᱚ ᱵᱟᱹᱞᱤᱧ ᱵᱟᱝ ᱫᱟᱲᱮᱭᱟᱜ ᱠᱟᱱᱟ᱾ ᱠᱚᱱᱚᱠ ᱦᱚᱸ ᱞᱟᱹᱭᱫᱟᱭ ᱪᱟᱞᱟᱜ ᱦᱩᱭᱩᱜᱼᱟ, ᱛᱟᱦᱚᱞᱮ ᱤᱧ ᱦᱚᱸ, ᱚᱢᱤᱛ ᱫᱚ ᱵᱟᱭ ᱪᱟᱞᱟᱜ ᱠᱟᱱ ᱛᱟᱦᱮᱸᱫ, ᱤᱧ ᱦᱚᱸ ᱡᱩᱫᱤᱧ ᱞᱟᱹᱭᱟ ᱡᱮ ᱵᱟᱹᱧ ᱪᱟᱞᱟᱜᱼᱟ, ᱛᱟᱦᱚᱞᱮ ᱟᱫᱚ ᱠᱚᱱᱚᱠ ᱮᱠᱞᱟᱜᱼᱟᱭ ᱦᱟᱸᱜ, ᱩᱱᱤ ᱦᱚᱸ ᱛᱟᱦᱚᱞᱮ ᱪᱟᱞᱟᱣ ᱵᱟᱝ ᱦᱩᱭᱩᱜ ᱛᱟᱭᱟ᱾ ᱚᱱᱟᱛᱮ ᱤᱧ ᱞᱟᱹᱭᱫᱟ, ᱴᱷᱤᱠ ᱜᱮᱭᱟ, ᱛᱟᱦᱚᱞᱮ ᱪᱚᱞᱚ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱛᱚ ᱚᱱᱟᱜᱮ ᱚᱸᱰᱮ ᱜᱮ ᱪᱟᱞᱟᱜ ᱦᱩᱭᱩᱜᱼᱟ᱾ ᱤᱧ ᱦᱚᱸ ᱵᱟᱹᱧ ᱵᱟᱲᱟᱭᱟ ᱚᱱᱟ ᱢᱮᱞᱟ ᱫᱚ ᱪᱮᱫ ᱠᱷᱟᱹᱛᱤᱨ ᱦᱩᱭᱩᱜ ᱠᱟᱱᱟ, ᱪᱮᱫᱟᱜ ᱦᱩᱭᱩᱜ ᱠᱟᱱᱟ᱾ ᱛᱚ ᱫᱮᱠᱷᱟ ᱡᱟᱠ, ᱪᱮᱫ ᱞᱟᱹᱜᱤᱫ ᱦᱩᱭᱩᱜ ᱠᱟᱱᱟ ᱚᱱᱟ ᱫᱚ, ᱚᱱᱟ ᱢᱟ ᱠᱩᱞᱤ ᱠᱚ ᱦᱩᱭᱩᱜᱼᱟ, ᱚᱱᱟ ᱫᱚ ᱦᱟᱸᱜ, ᱢᱟᱱᱮ ᱫᱤᱫᱤ ᱛᱟᱠᱚ ᱠᱩᱞᱤ ᱠᱚ ᱦᱩᱭᱩᱜᱼᱟ᱾ ᱤᱧ ᱢᱟ ᱵᱟᱹᱧ ᱵᱟᱲᱟᱭᱟ ᱴᱷᱤᱠ ᱴᱷᱟᱠ ᱪᱮᱫᱟᱜ ᱚᱱᱟ ᱢᱮᱞᱟ ᱦᱩᱭᱩᱜᱼᱟ, ᱪᱮᱫ ᱠᱷᱟᱹᱛᱤᱨ ᱦᱩᱭᱩᱜᱼᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ, ᱧᱮᱞ ᱯᱮ ᱪᱮᱫ ᱠᱚ ᱦᱩᱭᱩᱜ ᱠᱟᱱᱟ ᱚᱸᱰᱮ᱾ ᱢᱟᱱᱮ ᱪᱮᱫ ᱠᱚ ᱦᱩᱭᱩᱜ ᱠᱟᱱᱟ ᱚᱱᱟ ᱢᱟ ᱤᱧ ᱦᱚᱸ ᱵᱟᱹᱧ ᱵᱟᱲᱟᱭᱟ, ᱪᱮᱫ ᱠᱚ ᱦᱩᱭᱩᱜ ᱠᱟᱱᱟ, ᱪᱮᱫ ᱚᱱᱩᱥᱴᱷᱟᱱ ᱠᱚ ᱦᱩᱭᱩᱜ ᱠᱟᱱᱟ, ᱪᱮᱫ ᱞᱮᱠᱟ ᱢᱮᱞᱟ ᱦᱩᱭᱩᱜ ᱠᱟᱱᱟ ᱚᱸᱰᱮ, ᱵᱟᱹᱧ ᱵᱟᱲᱟᱭᱟ᱾ ᱛᱚ ᱪᱚᱞᱚ, ᱚᱱᱟ ᱞᱟᱹᱜᱤᱫ ᱫᱚ ᱟᱵᱚ ᱡᱚᱛᱚ ᱚᱸᱰᱮ ᱪᱟᱞᱟᱜ ᱞᱟᱜᱟᱣ ᱵᱚᱱᱟ, ᱧᱮᱞ ᱞᱟᱜᱟᱣ ᱵᱚᱱᱟ᱾ ᱛᱚ ᱛᱟᱦᱚᱞᱮ ᱪᱮᱫ, ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱟᱨ ᱴᱷᱤᱠ ᱜᱮᱭᱟ, ᱛᱟᱦᱚᱞᱮ ᱪᱟᱞᱟᱣ ᱦᱩᱭ ᱞᱮᱱ ᱜᱮ᱾ ᱛᱚ ᱜᱟᱛᱮ ᱠᱚ, ᱟᱞᱮ ᱯᱷᱟᱭᱱᱟᱞᱤ ᱱᱚᱰᱮ ᱞᱮ ᱥᱮᱴᱮᱨ ᱟᱠᱟᱱᱟᱞᱮ ᱢᱮᱞᱟ ᱴᱟᱺᱰᱤ ᱨᱮ ᱟᱨ ᱯᱟᱛᱟ ᱴᱟᱺᱰᱤ ᱨᱮ᱾ ᱟᱨ ᱱᱤᱛᱚᱜ ᱟᱞᱮ ᱱᱚᱜᱼᱚᱭ ᱫᱤᱫᱤ ᱛᱟᱠᱚ ᱡᱚᱛᱚ ᱢᱮᱱᱟᱜ ᱠᱚᱣᱟ, ᱫᱟᱫᱟ ᱢᱮᱱᱟᱭᱟ, ᱢᱚᱫᱷᱩᱛᱤ ᱢᱮᱱᱟᱭᱟ, ᱵᱟᱹᱠᱤ ᱱᱚᱣᱟ ᱫᱷᱟᱨᱮ ᱩᱱᱠᱩ ᱫᱤᱫᱤ ᱛᱟᱠᱚ ᱢᱮᱱᱟᱜ ᱠᱚᱣᱟ, ᱟᱨ ᱚᱸᱰᱮ ᱠᱚᱱᱚᱠ, ᱚᱠᱟ ᱥᱮᱫ ᱪᱚᱝ ᱠᱚᱱᱚᱠ ᱢᱮᱱᱟᱭᱟ, ᱟᱨ ᱟᱹᱞᱤᱧ ᱫᱚ ᱵᱟᱨ ᱦᱚᱲ ᱜᱮᱞᱤᱧ ᱦᱮᱡ ᱠᱟᱱᱟᱞᱤᱧ᱾ ᱦᱮᱸ, ᱟᱨ ᱟᱞᱮ ᱫᱚ? ᱦᱮᱸ, ᱵᱟᱝ, ᱟᱹᱞᱤᱧ ᱵᱟᱨ ᱦᱚᱲ ᱞᱤᱧ ᱦᱮᱡ ᱠᱟᱱᱟ᱾ ᱟᱨ ᱱᱚᱜᱼᱚᱭ ᱛᱚ ᱯᱨᱚᱫᱤᱯ ᱫᱟ ᱢᱮᱱᱟᱭᱟ, ᱜᱟᱨᱡᱮᱱ ᱞᱮᱠᱟᱛᱮ ᱦᱮᱡ ᱠᱟᱱᱟᱭ ᱱᱩᱭ ᱫᱚ᱾ ᱛᱚ ᱴᱷᱤᱠ ᱜᱮᱭᱟ, ᱪᱚᱞᱚ᱾ ᱦᱮᱸ᱾ ᱛᱚ ᱴᱷᱤᱠ ᱜᱮᱭᱟ, ᱛᱟᱦᱞᱮ ᱪᱚᱞᱚ, ᱧᱮᱞ ᱦᱩᱭ ᱞᱮᱱᱜᱮ ᱪᱮᱫ ᱠᱚ ᱦᱩᱭᱩᱜ ᱠᱟᱱᱟ᱾ ᱯᱷᱟᱥᱴ ᱴᱟᱭᱤᱢ ᱦᱤᱡᱩᱜ ᱦᱩᱭᱩᱜ ᱠᱟᱱᱟ ᱛᱚ᱾ ᱪᱚ ᱛᱟᱦᱞᱮ᱾ ᱟᱹᱰᱤ ᱡᱳᱨ ᱟᱹᱪᱩᱨ ᱠᱮᱫ ᱛᱤᱧᱟ᱾ ᱦᱮᱸ᱾ ᱢᱟᱥᱮ, ᱚᱱᱟ ᱵᱮᱜᱽ ᱠᱚᱫᱚ ᱤᱧ ᱫᱚ ᱦᱟᱛᱟᱣ ᱠᱟᱜ ᱜᱤᱭᱟᱹᱧ᱾ ᱞᱟᱹᱭᱫᱟ, ᱤᱧ ᱢᱤᱫᱴᱮᱡ ᱚᱲᱟᱜ ᱨᱤᱧ ᱵᱟᱹᱜᱤ ᱦᱚᱴᱚ ᱠᱟᱜ ᱜᱮᱭᱟ᱾ ᱚᱱᱟ ᱠᱚᱨᱮ ᱠᱚ ᱦᱟᱛᱟᱣ ᱫᱟᱠᱚ, ᱱᱚᱜᱼᱚᱭ ᱪᱮᱫ ᱠᱚ ᱢᱮᱱᱟᱜᱼᱟ᱾ ᱚᱱᱟ ᱫᱚᱢ ᱜᱮᱫ ᱫᱟᱲᱮᱭᱟᱜ ᱜᱮᱭᱟ᱾ ᱦᱳᱭᱛᱳ ᱡᱟᱹᱱᱤᱡ ᱠᱷᱟᱱ᱾ ওই আমার ওইখানে একটা ট্রে আছে, দেখো। এটা থেকে এটা ভালো। ᱱᱚᱜᱼᱚᱭ ᱛᱚᱨᱟ, ᱩᱱᱟᱹᱜ ᱦᱚᱲ ᱫᱚ ᱵᱟᱝ ᱠᱚ ᱡᱟᱣᱨᱟ ᱟᱠᱟᱱᱟ ᱱᱚᱰᱮ ᱫᱚ, ᱠᱤᱱᱛᱩ ᱢᱟᱱᱮ ᱟᱹᱰᱤ ᱪᱮᱦᱨᱟ ᱥᱟᱡᱟᱣ ᱠᱚ ᱥᱟᱡᱟᱣ ᱠᱟᱫᱟ ᱠᱚ, ᱚᱱᱟ ᱫᱟᱨᱮ ᱠᱚᱨᱮ ᱪᱮᱫ ᱠᱚᱪᱚ ᱠᱚ ᱡᱷᱤᱞᱟᱹ ᱵᱟᱲᱟ ᱠᱟᱫᱟ ᱠᱚ᱾ ᱦᱟᱦᱟᱲᱟᱜ ᱜᱮᱢ ᱟᱹᱭᱠᱟᱹᱣᱟ᱾ ᱚᱸᱰᱮ ᱫᱚ ᱡᱟᱹᱱᱤᱡ ᱡᱟᱦᱟᱱᱟᱜ ᱚᱱᱩᱥᱴᱷᱟᱱ ᱦᱩᱭᱩᱜᱼᱟ ᱥᱮ ᱦᱩᱭᱩᱜ ᱠᱟᱱᱟ, ᱵᱮᱥ ᱵᱟᱞᱮ ᱵᱩᱡᱽ ᱫᱟᱲᱮᱭᱟᱜ ᱠᱟᱱᱟ᱾ ᱟᱨ ᱟᱹᱰᱤ ᱪᱮᱦᱨᱟ ᱤᱭᱟᱹ ᱚᱠᱟᱧ ᱧᱮᱞ ᱠᱟᱫᱟ, ᱢᱮᱱᱟᱜ ᱠᱚ ᱜᱮᱭᱟ᱾ ᱟᱨ ᱪᱮᱫ ᱪᱤᱝ ᱚᱱᱟ ᱠᱚ ᱧᱮᱞ ᱯᱮ᱾ ᱤᱧ ᱫᱚ ᱚᱱᱟ ᱡᱤᱱᱤᱥ ᱠᱚ ᱵᱟᱝ ᱧᱮᱞ ᱛᱮᱫᱚ ᱵᱟᱝ, ᱤᱧ ᱫᱚ ᱩᱱᱠᱩ ᱠᱩᱲᱤ ᱜᱤᱫᱽᱨᱟᱹ ᱧᱮᱞ ᱛᱮᱜᱮ ᱟᱹᱰᱤ ᱪᱮᱦᱨᱟᱧ ᱟᱹᱭᱠᱟᱹᱣ ᱫᱟ, ᱛᱤᱱᱟᱹᱜ ᱪᱮᱦᱨᱟ ᱠᱚ ᱥᱟᱡᱟᱣ ᱟᱠᱟᱱᱟ ᱠᱚ ᱡᱚᱛᱚ ᱦᱚᱲ᱾ ᱥᱩᱫᱷᱩ ᱢᱟᱛᱨᱚ ᱟᱞᱮ ᱜᱮ ᱨᱚᱫᱷᱮ ᱨᱚᱫᱷᱮ ᱞᱮ ᱦᱮᱡ ᱠᱟᱱᱟᱞᱮ᱾ ᱚᱸᱰᱮ ᱡᱟᱦᱟᱱᱟᱜ ᱫᱚᱠᱚ ᱥᱟᱡᱟᱣ ᱠᱟᱫᱟ ᱠᱚ, ᱢᱟᱱᱮ ᱢᱟᱫ ᱨᱮᱱᱟᱜ ᱠᱤᱪᱷᱩ ᱠᱟᱱᱟ ᱦᱳᱭᱛᱳ, ᱢᱟᱫ ᱟᱨ ᱠᱟᱜᱚᱡᱽ ᱠᱚ ᱪᱮᱫ ᱠᱚ ᱢᱮᱱᱟᱜᱼᱟ, ᱵᱮᱥ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱦᱚᱸ ᱢᱟᱱᱮ ᱢᱚᱡᱽ ᱜᱮ ᱧᱮᱞᱚᱜ ᱠᱟᱱᱟ᱾ ᱟᱨ ᱚᱱᱟ ᱫᱚ ᱪᱮᱫ ᱠᱚᱪᱚ ᱠᱚ ᱟᱸᱠᱟᱣ ᱠᱟᱫᱟ ᱠᱚ ᱵᱟᱵᱟ, ᱢᱟᱴᱤᱨ ᱵᱷᱟᱬ ᱠᱟᱱ ᱵᱟᱝ ᱫᱚ ᱪᱮᱫ ᱠᱟᱱ᱾ ᱵᱟᱝ, ᱪᱮᱫ ᱨᱮᱱᱟᱜ ᱴᱷᱚᱴᱚᱭᱚ ᱠᱟᱱ ᱪᱚᱝ, ᱡᱟᱦᱟᱱᱟᱜ ᱨᱮᱱᱟᱜ᱾ ᱡᱚᱛᱚ ᱦᱚᱲ ᱯᱷᱳᱱ ᱟᱛᱮ ᱤᱧᱟᱹᱜ ᱯᱷᱳᱱ ᱛᱮᱯᱮ ᱧᱮᱞ ᱦᱩᱭᱩᱜᱼᱟ ᱥᱮ ᱵᱟᱝ? ᱱᱚᱜᱼᱚᱭ ᱱᱚᱰᱮ ᱫᱟᱨᱮ ᱠᱚ ᱨᱚᱦᱚᱭ ᱠᱟᱫᱟ ᱠᱚ, ᱢᱩᱨᱩᱫ ᱫᱟᱨᱮ᱾ ᱟᱨ ᱚᱸᱰᱮ ᱱᱚᱜᱼᱚᱭ ᱪᱮᱫ ᱠᱚ ᱞᱟᱹᱭᱟ, ᱦᱟᱥᱟ ᱨᱮᱱᱟᱜ ᱡᱤᱱᱤᱥ ᱠᱟᱱᱟ ᱮᱠᱫᱚᱢ, ᱟᱹᱰᱤ ᱪᱮᱦᱨᱟ ᱯᱮ᱾ ᱦᱚ ᱠᱚ ᱟᱹᱰᱤ ᱪᱮᱦᱨᱟ ᱜᱟᱱᱚᱜᱼᱟ, ᱟᱹᱰᱤ ᱪᱮᱦᱨᱟ᱾ ᱵᱟᱝ ᱨᱟᱹᱯᱩᱫᱚᱜ ᱫᱟᱜ ᱠᱚ ᱮᱢᱟᱜ ᱠᱷᱟᱱ ᱫᱚ? ᱵᱟᱝ᱾ ᱱᱚᱜᱼᱚᱭ ᱛᱚᱨᱟ ᱮᱠᱫᱚᱢ ᱛᱤᱱᱟᱹᱜ ᱪᱮᱨᱦᱟ᱾ ᱵᱳᱞᱯᱩᱨ ᱫᱚ ᱚᱱᱟ ᱠᱚ ᱚᱱᱠᱟᱱᱟᱜ ᱡᱤᱱᱤᱥ ᱠᱚᱜᱮ ᱮᱠᱫᱚᱢ ᱵᱤᱥᱟᱞ ᱵᱮᱯᱟᱨ, ᱢᱚᱡᱽ ᱜᱮ᱾ ᱚᱠᱟ ᱜᱟᱡᱟᱲ ᱪᱚᱞᱮ ᱵᱚᱞᱚᱱ ᱠᱟᱱᱟᱞᱮ, ᱚᱸᱰᱮ ᱫᱚᱢᱮ ᱟᱹᱰᱤ ᱪᱮᱦᱨᱟ ᱪᱮᱦᱨᱟ ᱢᱮᱱᱟᱜ ᱠᱚᱣᱟ ᱦᱚᱲ ᱠᱚ, ᱟᱨ ᱩᱱᱠᱩ ᱛᱚᱨᱟ᱾ ᱱᱚᱸᱰᱮ ᱫᱚ ᱥᱟᱹᱲᱤ ᱨᱮᱱᱟᱜ ᱤᱭᱟᱹ ᱠᱟᱱᱟ, ᱫᱚᱠᱟᱱ ᱠᱟᱱᱟ ᱥᱟᱹᱲᱤ᱾ ᱤᱭᱟᱹ ᱡᱮᱦᱮᱛᱩ ᱪᱮᱫ ᱦᱚᱸ ᱵᱟᱹᱧ ᱦᱟᱛᱟᱣᱟ, ᱚᱱᱟ ᱠᱷᱟᱹᱛᱤᱨ ᱛᱮ ᱥᱟᱺᱜᱤᱧ ᱥᱟᱺᱜᱤᱧ ᱨᱮᱜᱮ ᱟᱹᱪᱩᱨ ᱵᱟᱲᱟᱜ ᱠᱟᱱᱟ᱾ ᱱᱚᱜᱼᱚᱭ ᱛᱚᱨᱟ᱾ ᱱᱚᱜᱼᱚᱭ᱾ ᱟᱨ ᱚᱸᱰᱮ ᱫᱚ ᱠᱟᱴ ᱨᱮᱱᱟᱜ ᱠᱤᱪᱷᱩ ᱠᱚ ᱫᱚᱠᱟᱱ ᱠᱟᱫᱟ ᱠᱚ, ᱚᱱᱟ ᱠᱚ ᱡᱟᱹᱱᱤᱡ ᱠᱷᱟᱱ ᱫᱚ ᱟᱹᱠᱷᱨᱤᱧ ᱞᱟᱹᱜᱤᱫ ᱜᱮ ᱠᱟᱱᱟ, ᱡᱟᱹᱱᱤᱡ ᱠᱷᱟᱱ ᱫᱩᱲᱩᱵ ᱡᱤᱱᱤᱥ ᱠᱚ ᱟᱨᱠᱤ ᱟᱹᱠᱷᱨᱤᱧ ᱞᱟᱹᱜᱤᱫ ᱜᱮ ᱠᱟᱱᱟ ᱥᱮ ᱱᱚᱣᱟ? ᱱᱚᱜᱼᱚᱭ ᱧᱮᱞ ᱯᱮ᱾ ᱳ ᱵᱟᱵᱟ᱾ ᱵᱟᱦ᱾ ᱤᱧ ᱡᱚᱠᱷᱚᱱ ᱱᱩᱭ ᱞᱟᱜᱟᱧ ᱛᱟᱦᱮᱸ ᱠᱟᱱᱟ, ᱡᱟᱹᱱᱤᱡ ᱠᱷᱟᱱ ᱫᱚ ᱥᱟᱹᱲᱤ ᱫᱚ ᱵᱟᱜᱟᱣ ᱫᱚ ᱪᱮᱫ, ᱡᱟᱢᱟ ᱜᱮ ᱵᱟᱹᱧ ᱵᱟᱜᱟᱣ ᱫᱟᱲᱮ ᱛᱟᱦᱮᱸᱫ᱾ ᱚᱸᱰᱮ ᱫᱚ ᱦᱩᱭᱩᱜ ᱠᱟᱱᱟ, ᱥᱴᱮᱡᱽ ᱠᱚ ᱡᱩᱛ ᱠᱟᱫᱟ ᱠᱚ, ᱢᱚᱡᱽ ᱜᱮ ᱧᱮᱞᱚᱜ ᱠᱟᱱᱟ᱾ ᱚᱱᱟ ᱠᱚᱨᱮ ᱡᱚᱛᱚ ᱫᱚᱨᱥᱚᱠ ᱠᱚ ᱫᱩᱲᱩᱵ ᱠᱟᱱᱟ ᱠᱚ᱾ ᱪᱮᱫ ᱠᱚ ᱞᱟᱹᱭᱟ, ᱧᱮᱞ ᱫᱚ ᱡᱚᱛᱚ ᱧᱮᱞ ᱥᱟᱹᱛ ᱠᱟᱫᱟᱞᱮ, ᱟᱨ ᱱᱚᱜᱼᱚᱭ ᱱᱚᱣᱟ ᱫᱷᱟᱨᱮ ᱡᱚᱛᱚ ᱞᱮ ᱛᱮᱸᱜᱳ ᱟᱠᱟᱱᱟᱞᱮ, ᱪᱷᱚᱵᱤ ᱠᱚ ᱛᱩᱞᱟᱹᱜ ᱠᱟᱱᱟ ᱠᱚ, ᱩᱱᱠᱩ ᱫᱟᱫᱟ ᱛᱟᱠᱚ ᱫᱤᱫᱤ ᱛᱟᱠᱚ ᱚᱸᱰᱮ ᱠᱚᱱᱚᱠ, ᱟᱨ ᱱᱚᱣᱟ ᱫᱷᱟᱨᱮ ᱠᱤᱪᱷᱩ ᱫᱤᱫᱤ ᱛᱟᱠᱚ ᱢᱮᱱᱟᱜ ᱠᱚᱣᱟ, ᱦᱟᱸᱰᱮ ᱱᱟᱰᱮ ᱫᱟᱫᱟ ᱛᱟᱹᱠᱤᱱ ᱢᱮᱱᱟᱜ ᱠᱤᱱᱟ, ᱤᱧᱟᱹᱜ ᱫᱚ ᱵᱚᱦᱚᱜ ᱜᱮᱫᱚᱜ ᱠᱟᱱ ᱛᱤᱧᱟ᱾ ᱛᱚ ᱫᱤᱫᱤ ᱮᱠᱞᱟ ᱵᱟᱹᱧ ᱦᱮᱡ ᱟᱠᱟᱱᱟ, ᱱᱚᱜᱼᱚᱭ ᱱᱚᱰᱮ ᱫᱟᱫᱟ ᱫᱤᱫᱤ ᱛᱟᱠᱚ ᱡᱚᱛᱚ ᱦᱚᱲ ᱢᱮᱱᱟᱜ ᱠᱚᱣᱟ, ᱩᱱᱠᱩ ᱥᱟᱞᱟᱜ ᱜᱤᱧ ᱦᱮᱡ ᱟᱠᱟᱱᱟ᱾ ᱟᱨ ᱪᱮᱫ ᱟᱫᱚ, ᱚᱲᱟᱜ ᱱᱤᱛᱚᱜ ᱫᱚᱞᱮ ᱨᱩᱣᱟᱹᱲ ᱞᱟᱹᱜᱤᱫ ᱞᱮ, ᱪᱮᱫ ᱦᱚᱸ ᱵᱟᱞᱮ ᱧᱮᱞᱟ ᱡᱟᱹᱱᱤᱡ ᱠᱷᱟᱱ ᱫᱚ, ᱵᱟᱹᱧ ᱵᱟᱲᱟᱭᱟ᱾ ᱚᱱᱩᱥᱴᱷᱟᱱ ᱦᱚᱸ ᱵᱟᱝ ᱮᱦᱚᱵ ᱠᱟᱱᱟ, ᱪᱮᱫ ᱮᱢ ᱧᱮᱞᱟ? ᱟᱨ ᱟᱞᱮ ᱢᱟ ᱛᱟᱲᱟᱛᱟᱲᱤ ᱚᱲᱟᱜ ᱵᱚᱞᱚ ᱞᱟᱜᱟᱣ ᱞᱮᱭᱟ, ᱢᱟᱱᱮ ᱨᱩᱢ ᱪᱟᱞᱟᱜ ᱞᱟᱜᱟᱣ ᱞᱮᱭᱟ 9ᱴᱟ ᱵᱷᱤᱛᱨᱤ ᱛᱮ, ᱛᱚ ᱦᱳᱭᱛᱳ ᱨᱩᱣᱟᱹᱲ ᱟᱞᱮ ᱦᱟᱸᱜ, ᱵᱟᱡᱟᱣ ᱮᱱᱟ ᱟᱹᱰᱤ ᱜᱟᱱ᱾ ᱧᱮᱞ ᱯᱩᱨᱟᱹᱣ ᱠᱮᱫᱟᱞᱮ ᱡᱚᱛᱚ, ᱛᱚ ᱴᱷᱤᱠ ᱜᱮᱭᱟ, ᱛᱟᱦᱚᱞᱮ ᱫᱮᱠᱷᱟ ᱡᱟᱠ ᱪᱮᱫ ᱞᱮ ᱪᱤᱠᱟᱹᱭᱮᱫᱟ᱾ ᱡᱩᱫᱤ ᱚᱱᱩᱥᱴᱷᱟᱱ ᱞᱮ ᱧᱮᱞ ᱠᱷᱟᱱ ᱫᱚ ᱚᱱᱟ ᱦᱚᱸ ᱟᱯᱮ ᱥᱟᱞᱟᱜ ᱤᱧ ᱥᱮᱭᱟᱨᱟ, ᱟᱨ ᱡᱩᱫᱤ ᱵᱟᱹᱧ ᱧᱮᱞᱟ ᱛᱚ ᱚᱲᱟᱜ ᱤᱧ ᱪᱟᱞᱟᱜᱼᱟ, ᱚᱱᱟ ᱦᱚᱸᱧ ᱞᱟᱹᱭ ᱟᱯᱮᱭᱟ ᱦᱮᱸ ᱪᱮ, ᱚᱲᱟᱜ ᱤᱧ ᱪᱟᱞᱟᱜ ᱠᱟᱱᱟ ᱵᱚᱞᱮ᱾ ᱛᱚ ᱴᱷᱤᱠ ᱜᱮᱭᱟ᱾ আজি দক্ষিণ পবনে, আজি দক্ষিণ পবনে, দোলা লাগিল বনে বনে, দোলা লাগিল। চঞ্চল মঞ্জির ধ্বনি, অন্তরে উঠে রণরবি। বিরহ বিহ্বল হৃৎস্পন্দনে, দোলা লাগিল। ᱥᱟᱫᱷᱩ, ᱥᱟᱫᱷᱩ᱾ ᱪᱚ ᱛᱟᱦᱞᱮ, ᱪᱮᱫ ᱟᱫᱚᱧ ᱞᱟᱹᱭᱟ, ᱨᱩᱣᱟᱹᱲ ᱚᱲᱟᱜ ᱨᱮᱞᱮ ᱪᱟᱞᱟᱣ ᱞᱮᱱ ᱜᱮᱞᱮ᱾ ᱛᱚ ᱥᱟᱭᱠᱮᱞ ᱴᱷᱮᱱ ᱠᱚ ᱪᱟᱞᱟᱣ ᱠᱟᱱᱟ ᱠᱚ, ᱟᱨ ᱪᱮᱫ ᱛᱟᱦᱞᱮ ᱮᱠᱟᱞᱛᱮ ᱨᱩᱢ ᱨᱮ ᱪᱟᱞᱟᱣ ᱠᱟᱛᱮ ᱧᱟᱯᱟᱢ ᱦᱩᱭᱩᱜᱼᱟ᱾ ᱛᱚ ᱜᱟᱛᱮ ᱠᱚ, ᱨᱩᱢ ᱞᱮ ᱦᱮᱡ ᱮᱱᱟᱞᱮ, ᱟᱨ ᱪᱮᱫ ᱤᱧ ᱞᱟᱹᱭᱟ, ᱞᱟᱹᱭ ᱨᱮᱱᱟᱜ ᱠᱤᱪᱷᱩ ᱵᱟᱹᱱᱩᱜᱼᱟ, ᱯᱨᱚᱪᱚᱱᱰᱚ ᱞᱟᱸᱜᱟ ᱟᱠᱟᱱᱟᱹᱧ᱾ ᱮᱠᱟᱞᱛᱮ ᱡᱚᱢ ᱠᱟᱛᱮ, ᱢᱟᱱᱮ ᱡᱚᱢᱟᱜ ᱟᱹᱜᱩ ᱠᱟᱛᱮ ᱦᱮᱡ ᱮᱱᱟ᱾ ᱱᱚᱜᱼᱚᱭ ᱨᱩᱴᱤ ᱢᱮᱱᱟᱜᱼᱟ ᱟᱨ ᱪᱷᱳᱞᱟᱨ ᱰᱟᱞ ᱢᱮᱱᱟᱜᱼᱟ, ᱱᱚᱛᱮ ᱤᱧᱟᱹᱜ ᱰᱤᱱᱟᱨ ᱱᱚᱣᱟ ᱜᱮ᱾ ᱟᱨ ᱚᱸᱰᱮ ᱫᱚ ᱨᱚᱛᱷᱤᱱᱫᱨᱚ ᱢᱮᱞᱟ ᱫᱚ ᱚᱸᱰᱮ ᱫᱚ ᱦᱩᱭᱩᱜ ᱠᱟᱱᱟ, ᱩᱱᱤ ᱨᱚᱛᱷᱤᱱᱫᱨᱚ ᱴᱷᱟᱹᱠᱩᱨ ᱡᱟᱦᱟᱸᱭ ᱛᱟᱦᱮᱸ ᱠᱟᱱᱟ, ᱩᱱᱤᱭᱟᱜ ᱡᱟᱱᱟᱢ ᱢᱟᱦᱟ ᱠᱟᱱ ᱛᱟᱭᱟ᱾ ᱛᱚ ᱛᱮᱦᱮᱧ, ᱛᱚ ᱚᱱᱟ ᱞᱟᱥᱟᱲᱦᱮᱫ ᱛᱮ ᱵᱟᱨ ᱫᱤᱱᱚᱜ ᱠᱚ ᱫᱚᱦᱚ ᱠᱟᱫᱟ ᱚᱱᱩᱥᱴᱷᱟᱱ, ᱢᱟᱱᱮ ᱛᱮᱦᱮᱧ ᱦᱚᱸ ᱢᱮᱱᱟᱜᱼᱟ ᱟᱨ ᱜᱟᱯᱟ᱾ ᱛᱚ ᱟᱞᱮ ᱦᱤᱡᱩᱜ ᱛᱮ ᱪᱟᱵᱟᱭᱮᱱᱟ, ᱢᱟᱱᱮ ᱵᱟᱨᱭᱟ ᱮᱱᱮᱡ ᱦᱩᱭᱱᱟ, ᱛᱟᱨᱯᱚᱨᱮ ᱤᱱᱟᱹᱜᱮ ᱡᱟᱹᱱᱤᱡ ᱟᱫᱚ ᱵᱟᱝ ᱦᱩᱭ ᱠᱟᱱᱟ, ᱠᱟᱨᱚᱱ ᱠᱷᱩᱵ ᱟᱞᱮ ᱫᱚ ᱞᱟᱦᱟ ᱜᱮᱞᱮ ᱪᱟᱞᱟᱣ ᱠᱟᱱᱟᱞᱮ, ᱵᱟᱞᱮ ᱧᱟᱢ ᱠᱟᱫᱟ᱾ ᱛᱚ ᱟᱞᱮ ᱦᱮᱡ ᱯᱚᱨᱮ ᱡᱩᱫᱤ ᱦᱩᱭᱮᱱ ᱠᱷᱟᱱ ᱫᱚ, ᱚᱱᱟ ᱫᱚ ᱵᱟᱨᱭᱟ ᱮᱱᱮᱡ ᱧᱮᱞ ᱠᱟᱛᱮ ᱞᱮ ᱦᱮᱡ ᱮᱱᱟᱞᱮ᱾ ᱛᱚ ᱵᱷᱟᱜᱮ ᱜᱮᱭᱟ, ᱚᱸᱰᱮ ᱥᱴᱩᱰᱮᱱᱴ ᱠᱚᱜᱮ ᱠᱚ ᱫᱚᱠᱟᱱ ᱟᱠᱟᱫ ᱛᱟᱦᱮᱸᱫ ᱠᱚ, ᱦᱤᱱᱟᱹ ᱱᱤᱭᱟᱹ ᱠᱚ ᱛᱟᱦᱮᱸ ᱠᱟᱱᱟ, ᱵᱚᱦᱩ ᱠᱤᱪᱷᱩ ᱢᱟᱱᱮ ᱠᱟᱜᱚᱡᱽ ᱨᱮᱱᱟᱜ ᱛᱟᱦᱮᱸ ᱠᱟᱱᱟ ᱡᱤᱱᱤᱥ ᱠᱚ, ᱛᱟᱨᱯᱚᱨᱮ ᱵᱚᱦᱩ ᱠᱤᱪᱷᱩ ᱦᱟᱥᱟ ᱨᱮᱱᱟᱜ ᱛᱟᱦᱮᱸ ᱠᱟᱱᱟ᱾ ᱛᱚ ᱴᱷᱤᱠ ᱜᱮᱭᱟ, ᱧᱮᱞ ᱟᱹᱜᱩ ᱠᱮᱫᱟᱞᱮ ᱚᱱᱟ ᱠᱚ, ᱯᱷᱟᱥᱴ ᱴᱟᱭᱤᱢ ᱪᱟᱞᱟᱣ ᱦᱩᱭᱱᱟ ᱛᱚ᱾ ᱛᱚᱵᱩ ᱞᱟᱹᱭ ᱫᱟᱠᱚ ᱞᱟᱦᱟ ᱛᱮᱫᱚ ᱟᱨᱚ ᱵᱷᱟᱜᱮ ᱦᱩᱭᱩᱜ ᱛᱟᱦᱮᱸᱫ, ᱱᱤᱭᱟᱹ ᱵᱟᱨ ᱫᱚ ᱩᱱᱟᱹᱜ ᱵᱷᱟᱜᱮ ᱫᱚ ᱵᱟᱝ ᱦᱩᱭᱩᱜ ᱠᱟᱱᱟ᱾ ᱡᱟᱠ ᱜᱮ, ᱴᱷᱤᱠ ᱢᱮᱱᱟᱜᱼᱟ᱾ ᱟᱨ ᱦᱮᱡ ᱠᱟᱱᱟᱭ ᱟᱞᱮᱨᱮᱱ ᱢᱚᱥᱛᱟᱱ ᱠᱩᱲᱤ ᱜᱤᱫᱽᱨᱟᱹ, ᱡᱤᱨᱤ ᱦᱤᱨᱤ ᱯᱩᱨᱩᱱᱮᱱ ᱛᱟᱞᱮᱭᱟ᱾ ᱛᱚ ᱚᱵᱚᱥᱛᱷᱟ ᱯᱮ ᱧᱮᱞ ᱫᱟ? ᱚᱱᱠᱟ᱾ ᱛᱚ ᱡᱟᱠ ᱜᱮ, ᱚᱱᱟ ᱠᱚᱫᱚ ᱵᱟᱝ, ᱩᱱᱠᱤᱱ ᱪᱮᱫ ᱠᱚ ᱜᱚᱞᱯᱚᱭᱮᱫᱟ ᱚᱱᱟ ᱠᱚᱫᱚ ᱵᱟᱵᱚᱱ ᱟᱸᱡᱚᱢᱟ ᱟᱵᱚ ᱫᱚ᱾ ᱛᱚ ᱪᱮᱫ ᱛᱟᱦᱞᱮ ᱟᱫᱚ ᱴᱷᱤᱠ ᱜᱮᱭᱟ, ᱴᱟᱴᱟ, ᱜᱩᱰ ᱱᱟᱭᱤᱴ᱾ ᱟᱨ ᱞᱟᱭᱤᱠ ᱠᱟᱹᱛᱤᱧ ᱯᱮ ᱱᱚᱣᱟ ᱵᱷᱤᱰᱤᱭᱳ, ᱠᱩᱥᱤᱭᱟᱜ ᱠᱷᱟᱡ ᱯᱮ, ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱫᱚ ᱟᱞᱚᱯᱮ ᱰᱤᱥᱞᱟᱭᱤᱠ ᱠᱟᱹᱛᱤᱧᱟ, ᱵᱟᱯᱮ ᱠᱩᱥᱤᱭᱟᱜ ᱨᱮᱦᱚᱸ, ᱢᱟᱱᱮ ᱵᱟᱯᱮ ᱠᱩᱥᱤᱭᱟᱜ ᱨᱮᱦᱚᱸ ᱞᱟᱭᱤᱠ ᱠᱟᱹᱛᱤᱧ ᱯᱮ, ᱠᱤᱱᱛᱩ ᱡᱩᱫᱤ ᱰᱤᱥᱞᱟᱭᱤᱠ ᱫᱚ ᱟᱞᱚᱯᱮ ᱰᱤᱥᱞᱟᱭᱤᱠ ᱠᱟᱹᱛᱤᱧᱟ᱾ ᱟᱨ ᱥᱟᱵᱥᱠᱨᱟᱭᱤᱵ ᱠᱟᱹᱛᱤᱧ ᱯᱮ, ᱟᱨ ᱠᱚᱢᱮᱱᱴ ᱠᱟᱛᱮ ᱦᱚᱸ ᱞᱟᱹᱭᱟᱹᱧ ᱯᱮ ᱡᱮ ᱪᱮᱫᱠᱟ ᱠᱩᱥᱤᱭᱟᱜ ᱠᱟᱱᱟ ᱯᱮ ᱥᱮ ᱵᱟᱝ᱾ ᱛᱚ ᱡᱟᱠ ᱜᱮ, ᱴᱷᱤᱠ ᱜᱮᱭᱟ᱾